ᱜᱚᱲᱚᱢ ᱦᱟᱲᱟᱢ, ᱛᱤᱦᱤᱧ ᱦᱚᱸ ᱠᱩᱫᱩᱢ ᱟᱠᱷᱲᱟ ᱞᱟᱝ ᱮᱛᱚᱦᱚᱵ ᱞᱮᱜᱮ᱾ ᱢᱟ ᱜᱚᱲᱚᱢ ᱦᱟᱲᱟᱢ, ᱠᱩᱫᱩᱢ ᱛᱟᱞᱟᱝ ᱢᱮ᱾ ᱛᱤᱦᱤᱧ ᱦᱚᱸᱢ ᱦᱮᱡ ᱮᱱᱟ? ᱴᱷᱤᱠ ᱜᱮᱭᱟ, ᱛᱤᱦᱤᱧ ᱦᱚᱸᱞᱟᱝ ᱠᱩᱫᱩᱢᱟ᱾ ᱜᱚᱲᱚᱢ, ᱛᱤᱦᱤᱧ ᱫᱚ ᱟᱢ ᱞᱟᱦᱟ ᱜᱮ ᱠᱩᱫᱩᱢ ᱛᱟᱞᱟᱝ ᱢᱮ᱾ ᱟᱪᱪᱷᱟ ᱜᱚᱲᱚᱢ ᱦᱟᱲᱟᱢ, ᱠᱩᱫᱩᱢᱮᱫ ᱛᱟᱞᱟᱝ ᱤᱧ, ᱟᱢ ᱫᱚ ᱠᱩᱫᱩᱢ ᱨᱮᱭᱟᱜ ᱛᱮᱞᱟ ᱞᱟᱹᱭ ᱛᱟᱞᱟᱝ ᱢᱮ᱾ ᱢᱟᱥᱮ, ᱪᱮᱫ ᱞᱮᱠᱟᱢ ᱞᱟᱹᱭᱮᱜᱼᱟ? ᱦᱳᱭ ᱢᱟ ᱠᱩᱫᱩᱢ ᱢᱮ, ᱤᱧ ᱫᱚ ᱠᱩᱫᱩᱢ ᱨᱮᱭᱟᱜ ᱛᱮᱞᱟᱧ ᱞᱟᱹᱭᱫᱟ, ᱟᱢ ᱫᱚ ᱠᱩᱫᱩᱢ ᱢᱮᱥᱮ᱾ ᱠᱩᱫᱩᱢ ᱨᱮ ᱠᱩᱲᱤᱫ ᱠᱩᱲᱤᱫ, ᱢᱟᱨᱟᱝ ᱦᱚᱲ ᱫᱚᱭ ᱡᱚᱦᱟᱨᱟ, ᱦᱩᱰᱤᱧ ᱦᱚᱲ ᱫᱚᱭ ᱟᱛᱟᱝᱟ᱾ ᱢᱟ ᱞᱟᱹᱭ ᱢᱮ, ᱪᱤᱞᱤ ᱠᱟᱱᱟᱭ? ᱵᱤᱧ ᱠᱟᱱᱟᱭ ᱥᱮ ᱠᱤᱫᱤᱧ ᱠᱟᱱᱟᱭ? ᱦᱮᱸ ᱜᱚᱲᱚᱢ, ᱟᱹᱰᱤ ᱠᱟᱡᱟᱠ ᱜᱮᱢ ᱠᱩᱫᱩᱢ ᱠᱮᱫᱟ᱾ ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ ᱜᱚᱲᱚᱢ? ᱢᱟᱨᱟᱝ ᱦᱚᱲ ᱫᱚᱭ ᱡᱚᱦᱟᱨᱟ, ᱦᱩᱰᱤᱧ ᱦᱚᱲ ᱫᱚᱭ ᱟᱛᱟᱝᱟ᱾ ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱜᱚᱲᱚᱢ ᱦᱟᱲᱟᱢ, ᱱᱚᱣᱟ ᱨᱮᱭᱟᱜ ᱛᱮᱞᱟ ᱵᱟᱢ ᱞᱟᱹᱭ ᱫᱟᱲᱮᱭᱟᱜ ᱠᱟᱱᱟ? ᱟᱹᱰᱤ ᱟᱞᱜᱟ ᱜᱮᱭᱟ ᱜᱚᱲᱚᱢ ᱦᱟᱲᱟᱢ᱾ ᱢᱟ, ᱱᱚᱣᱟ ᱨᱮᱭᱟᱜ ᱛᱮᱞᱟᱢ ᱞᱟᱹᱭ ᱠᱟᱜ ᱥᱮ ᱟᱨ ᱢᱤᱫᱴᱮᱱᱤᱧ ᱠᱩᱫᱩᱢ ᱟᱢᱟ, ᱞᱚᱜᱚᱱ ᱞᱟᱹᱭ ᱢᱮ ᱢᱟ᱾ ᱱᱚᱣᱟ ᱨᱮᱭᱟᱜ ᱛᱮᱞᱟ ᱪᱮᱫ ᱦᱩᱭᱩᱜᱼᱟ? ᱦᱟᱯᱳᱭ ᱠᱟᱹᱴᱤᱡ ᱵᱷᱟᱹᱵᱤ ᱦᱚᱪᱚᱣᱟᱹᱧ ᱢᱮ᱾ ᱦᱳᱭ ᱢᱟ ᱥᱮ ᱜᱚᱲᱚᱢ ᱦᱟᱲᱟᱢ, ᱟᱢ ᱫᱚ ᱞᱟᱹᱭ ᱢᱮ ᱛᱮᱞᱟ, ᱟᱨ ᱢᱤᱫᱴᱮᱱᱤᱧ ᱠᱩᱫᱩᱢᱟᱢ ᱠᱟᱱᱟ᱾ ᱱᱚᱣᱟ ᱨᱮᱭᱟᱜ ᱛᱮᱞᱟ, ᱱᱚᱣᱟ ᱨᱮᱭᱟᱜ ᱛᱮᱞᱟ᱾ ᱚ ᱦᱮᱸ, ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱴᱷᱤᱞᱤ ᱟᱨ ᱞᱚᱴᱟ᱾ ᱫᱟᱜ ᱫᱩᱞ ᱚᱠᱛᱮ ᱴᱷᱤᱞᱤ ᱫᱚ ᱢᱟᱨᱟᱝ ᱜᱮᱛᱮ ᱚᱱᱟᱛᱮ ᱩᱱᱤ ᱫᱚᱭ ᱡᱚᱦᱟᱨᱟ, ᱟᱨ ᱞᱚᱴᱟ ᱫᱚ ᱦᱩᱰᱤᱧ ᱜᱮᱭᱟ, ᱚᱱᱟᱛᱮ ᱩᱱᱤ ᱫᱚᱭ ᱟᱛᱟᱝᱟ᱾ ᱪᱮᱫ ᱜᱚᱲᱚᱢ, ᱴᱷᱤᱠᱤᱧ ᱞᱟᱹᱭ ᱠᱮᱜᱼᱟ ᱛᱚ? ᱦᱳᱭ ᱜᱚᱲᱚᱢ ᱦᱟᱲᱟᱢ, ᱡᱚᱛᱷᱟᱛ ᱛᱮᱞᱟ ᱜᱮᱢ ᱞᱟᱹᱭ ᱠᱟᱫᱟ᱾ ᱟᱪᱪᱷᱟ ᱜᱚᱲᱚᱢ ᱦᱟᱲᱟᱢ, ᱟᱨ ᱢᱤᱫᱴᱮᱱᱤᱧ ᱠᱩᱫᱩᱢᱟᱢ ᱠᱟᱱ ᱛᱟᱞᱟᱝᱟ᱾ ᱱᱚᱣᱟ ᱨᱮᱭᱟᱜ ᱛᱮᱞᱟ ᱞᱟᱹᱭ ᱢᱮ ᱢᱟᱥᱮ, ᱱᱚᱣᱟ ᱨᱮᱭᱟᱜ ᱞᱟᱹᱭ ᱢᱮ᱾ ᱦᱳᱭ ᱢᱟ ᱥᱮ, ᱟᱢ ᱫᱚ ᱠᱩᱫᱩᱢ ᱢᱮ, ᱱᱚᱣᱟ ᱨᱮᱭᱟᱜ ᱛᱮᱞᱟ ᱱᱤᱛ ᱜᱤᱧ ᱞᱟᱹᱭᱟᱢ ᱠᱟᱱᱟ᱾ ᱠᱩᱫᱩᱢ ᱨᱮ ᱠᱩᱲᱤᱫ ᱠᱩᱲᱤᱫ, ᱢᱟᱨᱥᱟᱞ ᱨᱮᱫᱚᱭ ᱯᱟᱸᱡᱟ ᱠᱟᱢᱟ, ᱧᱩᱛ ᱨᱮᱫᱚᱭ ᱵᱟᱹᱜᱤᱭᱟᱢᱟ᱾ ᱢᱟ ᱧᱩᱢ ᱢᱮ ᱜᱚᱲᱚᱢ ᱦᱟᱲᱟᱢ, ᱪᱤᱞᱤ ᱠᱟᱱᱟᱭ? ᱵᱤᱧ ᱠᱟᱱᱟᱭ ᱥᱮ ᱠᱤᱫᱤᱧ ᱠᱟᱱᱟᱭ? ᱱᱚᱣᱟ ᱨᱮᱭᱟᱜ ᱛᱮᱞᱟ, ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ, ᱚ, ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱩᱢᱩᱞ᱾ ᱪᱮᱫ ᱜᱚᱲᱚᱢ, ᱴᱷᱤᱠᱤᱧ ᱞᱟᱹᱭ ᱠᱮᱜᱼᱟ ᱛᱚ? ᱩᱢᱩᱞ ᱪᱮᱫ ᱞᱮᱠᱟ ᱢᱟᱨᱥᱟᱞ ᱨᱮᱫᱚᱭ ᱯᱟᱸᱡᱟ ᱢᱮᱭᱟ ᱟᱨ ᱧᱩᱛ ᱨᱮᱫᱚᱭ ᱵᱟᱹᱜᱤᱭᱟᱢᱟ᱾ ᱦᱳᱭ ᱜᱚᱲᱚᱢ ᱦᱟᱲᱟᱢ, ᱡᱚᱛᱷᱟᱛ ᱛᱮᱞᱟ ᱜᱮᱢ ᱞᱟᱹᱭ ᱠᱟᱫᱟ᱾ ᱟᱪᱪᱷᱟ ᱜᱚᱲᱚᱢ ᱦᱟᱲᱟᱢ, ᱱᱤᱛ ᱫᱚ ᱟᱢ ᱯᱟᱹᱨᱤ ᱠᱩᱫᱩᱢ ᱛᱟᱞᱟᱝ ᱢᱮ, ᱱᱤᱛ ᱫᱚ ᱤᱧ ᱯᱟᱹᱨᱤ ᱛᱮᱞᱟᱧ ᱞᱟᱹᱭ ᱛᱟᱞᱟᱝᱟ᱾ ᱢᱟᱥᱮ ᱠᱩᱫᱩᱢ ᱢᱮ᱾ ᱟᱪᱪᱷᱟ ᱜᱚᱲᱚᱢ, ᱠᱩᱫᱩᱢᱮᱫ ᱛᱟᱞᱟᱝ ᱤᱧ, ᱟᱢ ᱫᱚ ᱛᱮᱞᱟ ᱞᱟᱹᱭ ᱛᱟᱞᱟᱝ ᱢᱮ᱾ ᱦᱳᱭ ᱢᱟ ᱥᱮ, ᱟᱢ ᱫᱚ ᱠᱩᱫᱩᱢ ᱢᱮ, ᱱᱤᱛ ᱜᱤᱧ ᱞᱟᱹᱭᱮᱜᱼᱟ ᱛᱮᱞᱟ᱾ ᱠᱩᱫᱩᱢ ᱨᱮ ᱠᱩᱲᱤᱫ ᱠᱩᱲᱤᱫ, ᱦᱮᱲᱮᱢ ᱦᱚᱸ ᱵᱟᱝ, ᱥᱤᱵᱤᱞ ᱦᱚᱸ ᱵᱟᱝ, ᱮᱱ ᱨᱮᱦᱚᱸ ᱫᱤᱱᱮᱢ ᱪᱟᱴᱚᱜ᱾ ᱪᱮᱫ ᱠᱟᱱᱟ ᱜᱚᱲᱚᱢ, ᱞᱟᱹᱭ ᱢᱮ, ᱚᱨ ᱠᱷᱟᱱ ᱜᱮ ᱠᱷᱟᱴᱚ᱾ ᱵᱟᱯᱨᱮ, ᱱᱚᱣᱟ ᱫᱚ ᱟᱹᱰᱤ ᱠᱟᱡᱟᱠ ᱜᱮᱢ ᱠᱩᱫᱩᱢ ᱠᱟᱜᱼᱟ ᱜᱚᱲᱚᱢ ᱦᱟᱲᱟᱢ᱾ ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ, ᱱᱚᱣᱟ, ᱱᱚᱣᱟ, ᱱᱚᱣᱟ᱾ ᱦᱳᱭ, ᱢᱟ ᱥᱮ ᱜᱚᱲᱚᱢ, ᱟᱢ ᱫᱚ ᱞᱟᱹᱭ ᱢᱮ, ᱱᱚᱣᱟ ᱨᱮᱭᱟᱜ ᱛᱮᱞᱟ ᱪᱮᱫ ᱦᱩᱭᱩᱜᱼᱟ? ᱞᱚᱜᱚᱱ ᱞᱟᱹᱭ ᱢᱮ ᱢᱟ, ᱟᱨ ᱵᱟᱢ ᱞᱟᱹᱭ ᱠᱮ ᱠᱷᱟᱱ ᱚᱱᱟ ᱦᱚᱸ ᱞᱟᱹᱭ ᱢᱮ᱾ ᱱᱚᱣᱟ ᱨᱮᱭᱟᱜ ᱛᱮᱞᱟ, ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ ᱜᱚᱲᱚᱢ ᱦᱟᱲᱟᱢ? ᱩᱦᱩᱸ, ᱱᱚᱣᱟ ᱨᱮᱭᱟᱜ ᱛᱮᱞᱟ ᱫᱚ ᱵᱟᱹᱧ ᱞᱟᱹᱭ ᱠᱮᱭᱟ᱾ ᱟᱢ ᱜᱮ ᱞᱟᱹᱭᱟᱹᱧ ᱢᱮ ᱜᱚᱲᱚᱢ ᱦᱟᱲᱟᱢ, ᱱᱚᱣᱟ ᱨᱮᱭᱟᱜ ᱛᱮᱞᱟ ᱫᱚ᱾ ᱟᱪᱪᱷᱟ ᱜᱟᱛᱮ ᱠᱚ, ᱡᱟᱦᱟᱸᱭ ᱠᱚ ᱱᱚᱣᱟ ᱠᱩᱫᱩᱢ ᱨᱮᱭᱟᱜ ᱛᱮᱞᱟ ᱯᱮ ᱵᱟᱲᱟᱭ ᱠᱷᱟᱡ ᱞᱟᱛᱟᱨ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱦᱮᱸ, ᱞᱟᱦᱟ ᱠᱩᱫᱩᱢ ᱵᱷᱤᱰᱤᱭᱳ ᱨᱮ ᱡᱟᱦᱟᱸ ᱠᱩᱫᱩᱢ ᱛᱟᱦᱮᱸ ᱠᱟᱱᱟ, ᱚᱱᱟ ᱨᱮᱭᱟᱜ ᱡᱚᱛᱷᱟᱛ ᱛᱮᱞᱟ ᱡᱟᱦᱟᱸᱭ ᱠᱚᱯᱮ ᱠᱚᱢᱮᱱᱴ ᱠᱟᱫᱟ, ᱛᱚ ᱟᱹᱰᱤ ᱟᱭᱢᱟ ᱦᱚᱲ ᱜᱮᱯᱮ ᱠᱚᱢᱮᱱᱴ ᱠᱟᱫᱟ, ᱛᱚ ᱥᱟᱱᱟᱢ ᱠᱚᱜᱮ ᱟᱹᱰᱤ ᱟᱭᱢᱟ ᱥᱟᱨᱦᱟᱣ᱾ ᱟᱨ ᱡᱟᱦᱟᱸᱭ ᱠᱚ ᱡᱚᱛᱷᱟᱛ ᱛᱮᱞᱟ ᱯᱮ ᱮᱢ ᱠᱟᱜᱼᱟ, ᱩᱱᱠᱩ ᱠᱚ ᱢᱩᱫᱽᱨᱮ ᱢᱚᱬᱮ ᱦᱚᱲᱟᱜ ᱧᱩᱛᱩᱢ ᱩᱪᱷᱟᱹᱱ ᱦᱩᱭᱩᱜ ᱠᱟᱱᱟ᱾ ᱢᱟᱥᱮ ᱜᱚᱲᱚᱢ ᱦᱟᱲᱟᱢ, ᱟᱨᱦᱚᱸ ᱠᱩᱫᱩᱢ ᱛᱟᱞᱟᱝ ᱢᱮ᱾ ᱱᱤᱭᱟᱹ ᱠᱩᱫᱩᱢ ᱨᱮᱭᱟᱜ ᱛᱮᱞᱟ ᱫᱚᱧ ᱞᱟᱹᱭᱮᱫ ᱜᱮᱭᱟ᱾ ᱢᱟ ᱟᱢ ᱫᱚ ᱠᱩᱫᱩᱢ ᱛᱟᱞᱟᱝ ᱢᱮ᱾ ᱟᱪᱪᱷᱟ, ᱴᱷᱤᱠ ᱜᱮᱭᱟ ᱜᱚᱲᱚᱢ, ᱢᱟ ᱛᱚᱵᱮᱧ ᱠᱩᱫᱩᱢᱟᱢ ᱠᱟᱱ ᱛᱟᱞᱟᱝᱟ᱾ ᱱᱚᱣᱟ ᱠᱩᱫᱩᱢ ᱨᱮᱭᱟᱜ ᱛᱮᱞᱟ ᱢᱟᱥᱮ ᱞᱟᱹᱭ ᱢᱮ᱾ ᱦᱳᱭ, ᱢᱟ ᱥᱮ ᱜᱚᱲᱚᱢ ᱦᱟᱲᱟᱢ, ᱟᱢ ᱫᱚ ᱠᱩᱫᱩᱢ ᱢᱮ, ᱧᱮᱞ ᱢᱮ ᱪᱮᱫ ᱞᱮᱠᱟ ᱛᱮᱞᱟᱧ ᱞᱟᱹᱭᱮᱜᱼᱟ᱾ ᱠᱩᱫᱩᱢ ᱨᱮ ᱠᱩᱲᱤᱡ ᱠᱩᱲᱤᱡ, ᱦᱟᱲᱟᱢ ᱥᱮᱛᱟᱭ ᱵᱷᱳᱜ ᱠᱮᱜᱼᱟ, ᱡᱷᱟᱱᱴᱤ ᱞᱟᱲᱟᱣᱮᱱ᱾ ᱢᱟ ᱜᱚᱲᱚᱢ ᱦᱟᱲᱟᱢ ᱞᱟᱹᱭ ᱢᱮ, ᱱᱚᱣᱟ ᱫᱚ ᱪᱮᱫ? ᱦᱟᱲᱟᱢ ᱥᱮᱛᱟᱭ ᱵᱷᱳᱜ ᱠᱮᱜᱼᱟ, ᱡᱷᱟᱱᱴᱤ ᱞᱟᱲᱟᱣᱮᱱ᱾ ᱜᱚᱲᱚᱢ, ᱱᱚᱣᱟ ᱫᱚ ᱪᱮᱫ ᱦᱩᱭᱩᱜᱼᱟ? ᱫᱤᱥᱟᱹ ᱫᱤᱥᱟᱹ ᱜᱤᱧ ᱫᱤᱥᱟᱹᱭᱮᱜᱼᱟ᱾ ᱱᱚᱣᱟ ᱫᱚ, ᱱᱚᱣᱟ ᱫᱚ, ᱚ, ᱱᱚᱣᱟ ᱫᱚ ᱦᱩᱭᱩᱜ ᱠᱟᱱᱟ ᱛᱩᱢᱫᱟᱹᱜ ᱟᱨ ᱮᱱᱮᱡ ᱠᱩᱲᱤ ᱠᱚ᱾ ᱪᱮᱫ ᱜᱚᱲᱚᱢ, ᱴᱷᱤᱠᱤᱧ ᱞᱟᱹᱭ ᱠᱮᱜᱼᱟ ᱛᱚ? ᱦᱳᱭ ᱜᱚᱲᱚᱢ, ᱡᱚᱛᱷᱟᱛ ᱛᱮᱞᱟ ᱜᱮᱢ ᱞᱟᱹᱭ ᱠᱟᱜᱼᱟ, ᱱᱚᱣᱟ ᱜᱮ ᱦᱩᱭᱩᱜᱼᱟ᱾ ᱢᱟ ᱜᱚᱲᱚᱢ ᱦᱟᱲᱟᱢ, ᱢᱟᱥᱮ ᱟᱨ ᱢᱤᱫᱴᱟᱝ ᱜᱟᱱ ᱠᱩᱫᱩᱢ ᱛᱟᱞᱟᱝ ᱢᱮ᱾ ᱵᱟᱝ ᱜᱚᱲᱚᱢ, ᱛᱤᱦᱤᱧ ᱫᱚ ᱱᱚᱝᱠᱟ ᱜᱮ, ᱟᱭᱢᱟ ᱵᱤᱞᱚᱢᱮᱱᱟ, ᱟᱨᱦᱚᱸ ᱱᱚᱝᱠᱟ ᱜᱮ ᱠᱩᱫᱩᱢ ᱟᱛᱮᱫ ᱞᱟᱝ ᱦᱤᱡᱩᱜᱼᱟ᱾ ᱛᱤᱦᱤᱧ ᱫᱚ ᱱᱚᱝᱠᱟ ᱜᱮ᱾ ᱟᱪᱪᱷᱟ, ᱴᱷᱤᱠ ᱜᱮᱭᱟ, ᱛᱤᱦᱤᱧ ᱫᱚ ᱱᱚᱸᱰᱮ ᱜᱮᱞᱟᱝ ᱢᱩᱪᱟᱹᱫᱟ᱾ ᱛᱚ ᱜᱟᱛᱮ ᱠᱚ, ᱛᱤᱦᱤᱧ ᱫᱚ ᱱᱚᱝᱠᱟ ᱜᱮ, ᱟᱨᱦᱚᱸ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱟᱨ ᱵᱷᱤᱰᱤᱭᱳ ᱪᱮᱫ ᱞᱮᱠᱟ ᱦᱩᱭᱩᱜ ᱠᱟᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱡᱚᱴᱮᱫ ᱛᱚᱨᱟᱭ ᱯᱮ᱾ ᱮᱱᱠᱷᱟᱱᱤᱧ ᱡᱚᱴᱮᱫᱮᱜᱼᱟ᱾ ᱟᱨᱮ, ᱟᱨᱮ, ᱩᱱᱟᱹᱜ ᱡᱳᱨ ᱫᱚ ᱟᱞᱚᱯᱮ ᱡᱚᱴᱮᱜᱟ ᱟᱨ ᱮᱴᱟᱜ ᱥᱮᱱ ᱫᱚ ᱵᱟᱝᱟ, ᱵᱮᱞ ᱟᱭᱠᱚᱱ ᱨᱮᱜᱮ ᱡᱚᱴᱮᱫ ᱯᱮ ᱟᱨ ᱜᱷᱟᱱᱴᱤ ᱦᱚᱸ ᱫᱟᱵᱟᱣ ᱛᱚᱨᱟᱭ ᱯᱮ᱾ ᱛᱚ ᱵᱟᱲᱟᱭ ᱜᱮᱭᱟ ᱯᱮ, ᱛᱚ ᱴᱷᱤᱠ ᱜᱮᱭᱟ᱾ ᱛᱚ ᱱᱚᱝᱠᱟ ᱜᱮ ᱛᱮᱦᱮᱧ ᱫᱚ ᱧᱟᱯᱟᱢ ᱦᱩᱭᱩᱜ ᱠᱟᱱᱟ ᱱᱮᱠᱥᱴ ᱵᱷᱤᱰᱤᱭᱳ ᱨᱮ᱾